ᱡᱷᱚᱛᱚ ᱞᱟᱡᱟᱜ ᱠᱟᱱᱟ ᱠᱚ, ᱢᱮᱱᱛᱮ ᱠᱚ ᱦᱤᱡᱩᱜ ᱯᱮ᱾ ᱦᱟᱹᱱᱤ ᱱᱚᱜᱼᱚᱭ ᱱᱚᱰᱮ ᱢᱤᱫᱴᱟᱝ ᱫᱟᱹᱭ ᱛᱤᱧ, ᱟᱨ ᱱᱚᱜᱼᱚᱭ ᱢᱤᱫᱴᱟᱝ ᱵᱳᱱ, ᱟᱨ ᱢᱤᱫᱴᱟᱝ ᱫᱟᱹᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱛᱮᱦᱮᱧ ᱫᱚ ᱥᱮᱱᱚᱜ ᱠᱟᱱᱟᱞᱮ ᱱᱟᱦᱟᱜ ᱠᱟᱠᱟ ᱛᱟᱠᱚ ᱚᱲᱟᱜ, ᱢᱟᱱᱮ ᱤᱧᱟᱹᱜ ᱱᱤᱡᱚ ᱠᱟᱠᱟ ᱱᱚᱰᱮ ᱜᱮ ᱠᱳᱞᱠᱟᱛᱟ ᱨᱮ ᱚᱲᱟᱜ ᱵᱮᱱᱟᱣ ᱠᱟᱭ ᱱᱟᱦᱟᱜ᱾ ᱛᱚ ᱚᱲᱟᱜ ᱯᱨᱚᱛᱤᱥᱴᱷᱟᱱ ᱥᱚᱢᱚᱭ ᱫᱚ ᱦᱚᱦᱚ ᱫᱚ ᱦᱚᱦᱚ ᱞᱮᱫᱟᱭ, ᱢᱮᱱᱠᱷᱟᱱ ᱚᱱᱟ ᱴᱟᱭᱤᱢ ᱫᱚ ᱵᱟᱞᱮ ᱥᱚᱢᱚᱭ ᱧᱟᱢ ᱟᱠᱟᱫ ᱞᱮ, ᱛᱚ ᱚᱱᱟ ᱠᱷᱟᱹᱛᱤᱨ ᱛᱮ ᱥᱮᱱ ᱦᱚᱸ ᱵᱟᱞᱮ ᱥᱮᱱ ᱫᱟᱲᱮ ᱞᱮᱫᱼᱟ ᱞᱮ᱾ ᱛᱚ ᱛᱮᱦᱮᱧ ᱚᱱᱟ ᱠᱷᱟᱹᱛᱤᱨ ᱛᱮ ᱥᱟᱡᱽ ᱥᱟᱯᱲᱟᱣ ᱠᱟᱛᱮ ᱥᱮᱱᱚᱜ ᱠᱟᱱᱟᱞᱮ ᱱᱟᱦᱟᱜ ᱱᱚᱰᱮ ᱜᱮ, ᱢᱟᱱᱮ ᱤᱧᱤᱡ ᱠᱟᱠᱟ ᱚᱲᱟᱜ ᱨᱮ ᱟᱨᱠᱤ᱾ ᱛᱚ ᱪᱚᱞᱚ, ᱯᱩᱨᱟᱹ ᱥᱮᱴᱮᱨ ᱠᱟᱛᱮ ᱫᱮᱠᱷᱟ ᱢᱟ ᱫᱮᱠᱷᱟᱭ ᱯᱮ᱾ ᱟᱨ ᱱᱤᱛᱚᱜ ᱳᱞᱟ ᱜᱟᱹᱰᱤ ᱵᱩᱠ ᱦᱩᱭ ᱠᱟᱱᱟ, ᱛᱚ ᱜᱟᱹᱰᱤ ᱢᱟ ᱦᱮᱡ ᱥᱮᱴᱮᱨ ᱟᱠᱟᱱᱟ, ᱛᱚ ᱚᱱᱟ ᱠᱷᱟᱹᱛᱤᱨ ᱛᱮ ᱞᱚᱜᱚᱱ ᱨᱮ ᱢᱮᱱᱟᱜ ᱞᱮᱭᱟ᱾ ᱛᱚ ᱥᱮᱴᱮᱨ ᱠᱟᱛᱮ ᱢᱟ ᱵᱮᱥ ᱞᱮᱠᱟ ᱫᱮᱠᱷᱟ ᱯᱮ ᱤᱧ ᱦᱟᱸᱜ᱾ ᱟᱨ ᱱᱚᱜᱼᱚᱭ ᱤᱧᱟᱹᱜ ᱜᱮᱴᱟᱯ ᱧᱮᱞ ᱛᱟᱵᱚᱱ ᱯᱮ, ᱵᱤᱴᱤ ᱢᱟ ᱴᱳᱴᱟᱞᱤ ᱜᱮ ᱵᱟᱭ ᱨᱮᱰᱤ ᱦᱚᱪᱚ ᱟᱠᱟᱫᱤᱧᱟ᱾ ᱛᱚ ᱡᱮᱢᱚᱱ ᱜᱮᱴᱟᱯ ᱨᱮ ᱛᱟᱦᱮᱸ ᱞᱮᱱᱟ ᱚᱱᱠᱟ ᱜᱮ ᱤᱫᱤ ᱠᱟᱱᱟᱞᱮ ᱱᱟᱦᱟᱜ, ᱦᱟᱸᱰᱮ ᱥᱮᱱ ᱠᱟᱛᱮ ᱛᱟᱨᱯᱚᱨ ᱵᱮᱥ ᱞᱮᱠᱟ ᱥᱟᱡᱟᱭᱟᱞᱮ ᱱᱟᱦᱟᱜ᱾ ᱟᱨ ᱢᱟ ᱦᱚᱸ ᱚᱠᱟᱭᱮᱱᱟ, ᱦᱤᱡᱩᱜ ᱠᱟᱱ ᱛᱟᱦᱮᱱᱟ, ᱦᱤᱡᱩᱜ ᱠᱟᱱ ᱛᱟᱦᱮᱱᱟ, ᱢᱟ ᱦᱚᱸ ᱱᱚᱜᱼᱚᱭ ᱦᱤᱡᱩᱜ ᱠᱟᱱᱟ ᱱᱚᱰᱮ ᱜᱮ᱾ ᱪᱮᱞᱮ, ᱢᱚᱡᱟ ᱵᱩᱡᱷᱟᱹᱣ? ᱚᱠᱟᱨᱮ ᱥᱮᱱᱚᱜ ᱠᱟᱱᱟ? ᱟᱢᱟᱜ ᱪᱚᱥᱢᱟ ᱚᱠᱟᱭᱮᱱᱟ? ᱟᱨ ᱞᱟᱹᱭ ᱢᱮ, ᱚᱠᱟᱨᱮ ᱥᱮᱱᱚᱜ ᱠᱟᱱᱟ? ᱚᱠᱟᱨᱮ ᱪᱟᱞᱟᱜ ᱠᱟᱱᱟ? ᱛᱟᱧᱨᱟ ᱛᱟᱠᱚ ᱚᱲᱟᱜ ᱞᱮ ᱪᱟᱞᱟᱜ ᱠᱟᱱᱟ᱾ ᱦᱳᱭ, ᱛᱚ ᱦᱳᱭ, ᱪᱚᱞᱚ, ᱜᱟᱹᱰᱤ ᱢᱟ ᱦᱮᱡ ᱥᱮᱴᱮᱨ ᱠᱟᱱᱟ ᱱᱟᱦᱟᱜ᱾ ᱫᱮᱠᱷᱤ, ᱫᱟᱲᱮᱜ ᱠᱷᱟᱱ ᱜᱟᱹᱰᱤ ᱨᱮ ᱥᱟᱡᱤᱧ, ᱵᱟᱝᱠᱷᱟᱱ ᱮᱠᱫᱚᱢ ᱥᱮᱴᱮᱨ ᱠᱟᱛᱮ᱾ ᱟᱨ ᱥᱳᱱᱟ ᱫᱚ ᱞᱟᱦᱟ ᱦᱟᱛᱟᱲ ᱟᱠᱟᱱᱟ ᱱᱟᱦᱟᱜ, ᱜᱟᱹᱰᱤ ᱵᱩᱠᱤᱝ ᱟᱠᱟᱫ ᱛᱚ᱾ ᱜᱟᱹᱰᱤ ᱦᱮᱡ ᱮᱱᱟ? ᱥᱟᱱᱟᱢ ᱠᱚᱜᱮ ᱡᱚᱦᱟᱨ, ᱤᱧ ᱯᱟᱥᱴᱟ ᱠᱷᱚᱱ ᱦᱚᱸ᱾ ᱟᱨ ᱛᱟᱭᱱᱚᱢ ᱨᱮ ᱢᱮᱱᱟᱜ ᱠᱚᱣᱟ ᱢᱟ ᱟᱨ ᱵᱟᱯᱤ, ᱟᱨ ᱥᱟᱶᱛᱮ ᱥᱚᱦᱟᱜᱤ ᱟᱨ ᱵᱤᱴᱤ᱾ ᱟᱨ ᱜᱟᱹᱰᱤ ᱨᱮ ᱫᱮᱡ ᱦᱩᱭ ᱟᱠᱟᱱᱟᱞᱮ, ᱡᱮᱢᱛᱤ ᱥᱚᱦᱟᱜᱤ ᱞᱟᱹᱭ ᱛᱟᱦᱮᱱᱟᱭ ᱡᱮ ᱪᱟᱞᱟᱜ ᱚᱰᱚᱠ ᱟᱠᱟᱱᱟᱞᱮ ᱫᱟᱬᱟ ᱵᱟᱲᱟ᱾ ᱟᱨ ᱜᱟᱹᱰᱤ ᱨᱮ ᱫᱮᱡ ᱦᱩᱭ ᱟᱠᱟᱱᱟᱞᱮ᱾ ᱥᱟᱺᱜᱤᱧ ᱢᱟ ᱟᱹᱰᱤ ᱥᱟᱺᱜᱤᱧ ᱜᱮᱭᱟ ᱱᱟᱦᱟᱜ, ᱱᱤᱛᱚᱜ ᱵᱟᱡᱟᱜ ᱠᱟᱱᱟ 11:30᱾ ᱴᱟᱭᱢᱤᱝ ᱫᱮᱠᱷᱟᱭᱟ 12:30, 12:30, ᱛᱚ ᱯᱟᱠᱷᱟᱯᱟᱠᱷᱤ 1 ᱜᱷᱚᱱᱴᱟ ᱜᱟᱱ ᱪᱟᱞᱟᱜ ᱦᱩᱭᱩᱜᱼᱟ᱾ ᱟᱨ ᱮᱠᱪᱩᱭᱟᱞ ᱡᱟᱭᱜᱟ ᱢᱟ ᱵᱟᱢ ᱵᱟᱰᱟᱭ, ᱡᱟᱭᱜᱟ ᱫᱚ ᱞᱟᱹᱭ ᱦᱩᱭ ᱟᱠᱟᱱ ᱥᱮ ᱵᱟᱝᱟ? ᱥᱳᱱᱟᱨᱯᱩᱨ, ᱥᱳᱱᱟᱨᱯᱩᱨ ᱡᱟᱭᱜᱟ᱾ ᱛᱚ ᱤᱧ ᱦᱚᱸ ᱚᱸᱰᱮ ᱵᱟᱝ ᱪᱟᱞᱟᱣ ᱟᱠᱟᱱᱟᱹᱧ, ᱢᱟᱱᱮ ᱩᱱᱠᱩ ᱚᱲᱟᱜ ᱫᱚ ᱪᱟᱞᱟᱣ ᱟᱠᱟᱱᱟᱹᱧ, ᱩᱱᱠᱩ ᱫᱟᱹᱭ ᱛᱟᱠᱚ ᱚᱲᱟᱜ, ᱠᱤᱱᱛᱩ ᱚᱱᱟ ᱡᱟᱭᱜᱟ ᱫᱚ ᱯᱩᱭᱞᱩ ᱫᱷᱟᱣ ᱪᱟᱞᱟᱜ ᱠᱟᱹᱱᱟᱹᱧ, ᱵᱟᱠᱷᱟᱱ ᱢᱟᱲᱟᱝ ᱫᱚ ᱩᱱᱠᱩ ᱫᱚ ᱞᱟᱦᱟ ᱨᱮᱜᱮ ᱟᱞᱜᱟ ᱨᱮ, ᱢᱟᱱᱮ ᱞᱟᱦᱟ ᱨᱮᱫᱚ ᱟᱞᱜᱟ ᱨᱮ ᱛᱟᱦᱮᱱ ᱠᱟᱱ ᱛᱟᱦᱮᱱᱟᱠᱚ᱾ ᱛᱚ ᱪᱚᱞᱚ, ᱦᱚᱸ, ᱞᱟᱦᱟ ᱨᱮᱫᱚ ᱠᱣᱟᱴᱟᱨ ᱨᱮ ᱛᱟᱦᱮᱱ ᱠᱟᱱ ᱛᱟᱦᱮᱱᱟᱠᱚ, ᱱᱤᱛᱚᱜ ᱫᱚ ᱡᱟᱭᱜᱟ ᱠᱚ ᱠᱤᱨᱤᱧ ᱠᱟᱛᱮ ᱱᱚᱸᱰᱮ ᱜᱮ ᱚᱲᱟᱜ ᱵᱮᱱᱟᱣ ᱟᱠᱟᱫ ᱠᱚ, ᱚᱱᱟ ᱜᱮ ᱧᱮᱧᱮᱞ ᱪᱟᱞᱟᱜ ᱠᱟᱱᱟᱞᱮ᱾ ᱩᱱᱠᱩ ᱞᱟᱹᱭ ᱫᱚ ᱞᱟᱹᱭ ᱟᱹᱰᱤ ᱫᱤᱱ ᱠᱷᱚᱱ ᱞᱮ ᱦᱚᱦᱚ ᱫᱚ ᱦᱚᱦᱚᱭᱮᱫ ᱛᱟᱦᱮᱱᱟᱠᱚ, ᱟᱹᱞᱤᱧ ᱦᱚᱸ ᱵᱟᱹᱞᱤᱧ ᱦᱤᱡᱩᱜ ᱠᱟᱱ ᱛᱟᱦᱮᱱᱟᱞᱤᱧ᱾ ᱛᱚ ᱱᱤᱭᱟᱹ ᱡᱟᱭᱜᱟ ᱦᱮᱡ ᱟᱠᱟᱱᱟᱞᱤᱧ, ᱛᱚ ᱤᱧ ᱜᱮ ᱯᱨᱚᱯᱳᱡᱟᱞ ᱮᱢ ᱠᱮᱫᱟᱹᱧ, ᱪᱚ ᱫᱟᱬᱟ ᱟᱹᱜᱩᱭᱟᱵᱚᱱ᱾ ᱛᱚ ᱱᱤᱛᱚᱜ ᱫᱚ ᱫᱟᱬᱟᱱ ᱚᱰᱚᱠ ᱟᱠᱟᱱᱟᱞᱮ᱾ ᱵᱟᱹᱵᱩ ᱫᱚ ᱵᱟᱭ ᱦᱮᱡ ᱞᱮᱱᱟᱭ, ᱩᱱᱤ ᱦᱚᱲᱢᱚ ᱠᱚ ᱠᱷᱟᱨᱟᱯ ᱜᱮᱛᱟᱭᱟ, ᱛᱚ ᱞᱟᱹᱭ ᱠᱮᱜᱼᱟᱭ, "ᱤᱧ ᱫᱚ ᱵᱟᱝ ᱪᱟᱞᱟᱜ ᱟᱹᱧ, ᱟᱯᱮ ᱜᱮ ᱪᱟᱞᱟᱜ ᱯᱮ᱾" ᱛᱚ ᱪᱚᱞᱚ ᱥᱟᱶᱛᱮ ᱮᱠᱟᱛᱨᱮ ᱫᱮᱠᱷᱟᱣ ᱟᱵᱚᱱ ᱱᱟ ᱵᱟᱹᱭ ᱵᱟᱹᱭ ᱛᱮ ᱠᱟᱹᱴᱤᱡ ᱪᱩᱞᱩᱝ ᱛᱟᱞᱟᱨᱮ ᱡᱩᱫᱤ ᱦᱩᱭᱩᱜ ᱠᱟᱱᱟ ᱱᱟ ᱦᱚᱨ ᱠᱚ ᱫᱮᱠᱷᱟᱣ ᱟᱯᱮᱧ᱾ ᱦᱚᱨ ᱪᱮᱫ ᱵᱟᱰᱟᱭ ᱜᱮᱭᱟ ᱯᱮ ᱛᱚ, ᱱᱚᱣᱟ ᱠᱳᱞᱠᱟᱛᱟ ᱦᱚᱨ ᱫᱚᱢᱮ ᱵᱷᱤᱲ ᱜᱮᱭᱟ᱾ ᱛᱚ ᱦᱳᱭ, ᱪᱟᱞᱟᱜ ᱞᱟᱹᱜᱤᱫ ᱵᱚᱱ ᱥᱤᱫᱷᱟ ᱦᱟᱸᱰᱮ ᱪᱟᱞᱟᱣ ᱠᱟᱛᱮ ᱨᱚᱯᱚᱲᱟ ᱵᱚᱱ᱾ ᱟᱨ ᱚᱠᱚᱭ ᱠᱚᱯᱮ ᱠᱳᱞᱠᱟᱛᱟ ᱨᱮ ᱛᱟᱦᱮᱱ ᱜᱮᱭᱟ ᱯᱮ, ᱵᱟᱰᱟᱭ ᱜᱮᱭᱟ ᱯᱮ, ᱱᱚᱣᱟ ᱫᱚ ᱵᱷᱤᱠᱴᱳᱨᱤᱭᱟ ᱦᱚᱨ, ᱢᱟᱱᱮ ᱵᱷᱤᱠᱴᱳᱨᱤᱭᱟ ᱢᱚᱞ ᱧᱮᱞᱚᱜ ᱠᱟᱱᱟ ᱥᱮ ᱵᱟᱝᱟ? ᱚᱱᱟ ᱦᱚᱨ ᱛᱮᱜᱮ ᱯᱟᱨᱚᱢᱚᱜ ᱠᱟᱱᱟᱞᱮ᱾ ᱮ ᱵᱟᱵᱟ, ᱵᱟᱝ ᱧᱮᱞ ᱞᱮᱱᱟ᱾ ᱦᱟᱱᱮ ᱦᱟᱸᱰᱮ ᱠᱟᱹᱴᱤᱡ ᱪᱩᱞᱩᱝ ᱧᱮᱞᱚᱜ ᱠᱟᱱᱟ, ᱦᱟᱱᱮ᱾ ᱠᱳᱞᱠᱟᱛᱟ ᱨᱮ ᱟᱹᱰᱤ ᱜᱟᱱ ᱡᱟᱭᱜᱟ ᱫᱟᱬᱟᱱ ᱞᱟᱹᱜᱤᱫ ᱢᱮᱱᱟᱜᱼᱟ, ᱠᱤᱱᱛᱩ ᱵᱟᱥ ᱟᱹᱞᱤᱧ ᱜᱮ ᱵᱟᱹᱞᱤᱧ ᱫᱟᱬᱟᱱ ᱠᱟᱱᱟᱞᱤᱧ, ᱪᱷᱩᱴᱤ ᱜᱮ ᱵᱟᱹᱪᱩᱜ᱾ ᱦᱮᱡ ᱞᱮᱠᱷᱟᱱ ᱠᱷᱟᱹᱞᱤ ᱢᱟᱱᱮ ᱚᱠᱟ ᱚᱠᱟ ᱠᱟᱹᱢᱤ ᱡᱤᱱᱤᱥ, ᱡᱮᱢᱚᱱ ᱱᱤᱭᱟᱹ ᱡᱚᱠᱷᱟ ᱥᱟᱨᱴᱤᱯᱷᱤᱠᱮᱴ ᱠᱚ ᱤᱫᱤ ᱦᱮᱡ ᱞᱮᱱᱟᱞᱤᱧ, ᱱᱩᱱᱤᱭᱟ ᱵᱤᱴᱤᱭᱟᱜ ᱩᱵ ᱜᱤᱰᱤ ᱦᱮᱡ ᱞᱮᱱᱟᱞᱤᱧ᱾ ᱛᱚ ᱱᱚᱝᱠᱟ ᱜᱮ ᱥᱤᱰᱩᱞ ᱤᱱᱟᱹᱝ ᱴᱟᱭᱤᱴ ᱛᱟᱦᱮᱱ ᱜᱮᱭᱟ ᱡᱮ ᱟᱨ ᱚᱠᱟ ᱨᱮᱦᱚᱸ ᱫᱟᱬᱟᱱ ᱵᱟᱝ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱛᱮᱦᱮᱧ ᱠᱟᱹᱴᱤᱡ ᱪᱩᱞᱩᱝ ᱯᱷᱟᱸᱠᱟ ᱧᱟᱢ ᱟᱠᱟᱫ ᱞᱤᱧ, ᱩᱱᱠᱩ ᱫᱟᱹᱭ ᱛᱟᱠᱚ ᱚᱲᱟᱜ ᱪᱟᱞᱟᱜ ᱠᱟᱱᱟᱞᱤᱧ᱾ ᱵᱟᱹᱲᱤᱭᱟᱹ ᱠᱚᱥᱴᱚ ᱛᱮ ᱯᱟᱱᱛᱮ ᱧᱟᱢ ᱟᱠᱟᱫ ᱠᱚᱣᱟᱞᱮ ᱱᱟᱦᱟᱜ᱾ ᱠᱟᱠᱟ ᱚᱲᱟᱜ ᱯᱟᱸᱡᱟ ᱛᱮᱜᱮ ᱵᱟᱞᱮ ᱧᱟᱢᱮᱫᱼᱟ᱾ ᱦᱮᱸ᱾ ᱛᱚ ᱯᱷᱟᱭᱱᱟᱞᱤ ᱦᱮᱡ ᱥᱮᱴᱮᱨ ᱠᱟᱱᱟᱞᱮ ᱱᱟᱦᱟᱜ᱾ ᱛᱚ ᱛᱟᱺᱜᱤ ᱦᱚᱪᱚ ᱠᱷᱟᱹᱛᱤᱨ ᱢᱮᱛᱟ ᱟᱠᱟᱫ ᱞᱮᱭᱟ ᱱᱟᱦᱟᱜ᱾ ᱛᱚ ᱛᱟᱺᱜᱤ ᱠᱟᱜ ᱞᱮ ᱢᱤᱫᱴᱮᱱ ᱡᱟᱭᱜᱟ ᱛᱮ᱾ ᱟᱨ ᱦᱩᱰᱤᱧ ᱵᱳᱱ ᱦᱤᱡᱩᱜ ᱠᱟᱱᱟᱭ ᱱᱟᱦᱟᱜ ᱱᱤᱛᱚᱜ ᱨᱤᱥᱤᱵᱷ ᱞᱟᱹᱜᱤᱫ᱾ ᱛᱚ ᱪᱚᱞᱚ ᱫᱮᱠᱷᱟᱭ ᱯᱮᱭᱟᱞᱮ ᱱᱟᱦᱟᱜ᱾ ᱱᱚᱣᱟ ᱦᱚᱸ ᱤᱧ ᱦᱚᱸ ᱱᱟᱣᱟ ᱟᱨ ᱥᱳᱱᱟ ᱦᱚᱸ ᱱᱟᱣᱟ᱾ ᱤᱧ ᱢᱟ ᱜᱚᱴᱟ ᱜᱮ ᱱᱟᱣᱟ᱾ ᱱᱩᱭ ᱱᱩᱭ ᱴᱟᱠᱞᱩ ᱦᱚᱸ ᱱᱟᱣᱟ᱾ ᱪᱮᱠᱟ ᱧᱮᱞᱚᱜ ᱠᱟᱱᱟ ᱤᱧᱤᱡ ᱥᱳᱱᱟ ᱵᱤᱴᱤ? ᱴᱟᱠᱞᱩ ᱟᱞᱚᱢ ᱦᱚᱦᱚᱭᱟ᱾ ᱟᱭᱱᱚᱢ ᱵᱤᱴᱤ᱾ ᱟᱭᱱᱚᱢ ᱵᱤᱴᱤ, ᱥᱚᱨᱤ, ᱥᱚᱨᱤ᱾ ᱪᱚᱨᱚᱠ ᱜᱮ ᱧᱮᱞᱚᱜ ᱠᱟᱱᱟ᱾ ᱡᱚᱛᱚ ᱦᱚᱲ ᱵᱟᱠᱷᱟᱱ ᱴᱟᱠᱞᱩ ᱜᱮ ᱫᱚᱥᱮᱭᱟ, ᱢᱟᱱᱮ ᱧᱩᱛᱩᱢ ᱟᱭᱟ ᱠᱟᱱᱟ᱾ ᱵᱟᱝᱟ, ᱟᱞᱚᱯᱮ ᱦᱚᱦᱚᱭᱟ, ᱤᱧ ᱮᱢᱱᱤ ᱜᱮ ᱞᱟᱹᱭ᱾ ᱛᱚ ᱦᱳᱭ, ᱥᱮᱴᱮᱨ ᱫᱚ ᱥᱮᱴᱮᱨ ᱟᱠᱟᱱᱟᱞᱮ, ᱠᱟᱹᱴᱤᱡ ᱪᱩᱞᱩᱝ ᱦᱟᱨᱠᱮᱛ ᱮᱱᱟᱞᱮ᱾ ᱮᱠᱪᱩᱭᱮᱞᱤ, ᱢᱟᱱᱮ ᱚᱠᱟ ᱦᱚᱨ ᱛᱮ ᱦᱤᱡᱩᱜ ᱠᱟᱛᱷᱟ, ᱚᱱᱟ ᱦᱚᱨ ᱨᱤᱯᱮᱭᱟᱨᱤᱝ ᱪᱟᱹᱞᱩ ᱟᱠᱟᱱᱟ, ᱢᱟᱱᱮ ᱦᱚᱨ ᱵᱮᱱᱟᱣ ᱪᱟᱹᱞᱩ ᱟᱠᱟᱱᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱟᱹᱪᱩᱨ ᱦᱩᱭᱱᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱦᱟᱨᱠᱮᱛ ᱵᱩᱡᱷᱟᱹᱣ ᱮᱱᱟᱞᱮ᱾ ᱵᱟᱠᱷᱟᱱ ᱱᱤᱛᱚᱜ ᱫᱚ ᱱᱟᱦᱟᱜ ᱩᱱᱤ ᱨᱮᱞ ᱠᱩᱲᱤ ᱛᱤᱧ ᱦᱤᱡᱩᱜ ᱠᱟᱱ ᱛᱤᱧᱟᱹ, ᱦᱟᱹᱱᱤ ᱵᱚᱫᱷᱮ ᱦᱮᱡ ᱮᱱᱟ ᱵᱚᱫᱷᱮ, ᱩᱱᱤ ᱦᱮᱡ ᱞᱮᱠᱷᱟᱱ ᱜᱮ ᱱᱟᱦᱟᱜ ᱪᱟᱞᱟᱜ ᱟᱞᱮ᱾ ᱦᱟᱹᱱᱤ, ᱦᱮᱭ᱾ ᱯᱟᱸᱡᱟ ᱧᱟᱢ ᱠᱟᱫᱮᱭᱟᱞᱮ᱾ ᱦᱤᱡᱩᱜ, ᱦᱤᱡᱩᱜ᱾ ᱚᱠᱟ ᱥᱮᱱ? ᱟᱨᱮ, ᱫᱮᱠᱷᱟ ᱦᱚᱪᱚ ᱢᱮ, ᱨᱟᱭᱵᱟᱨ ᱠᱚᱠᱚ ᱩᱰᱩᱠᱚᱜᱼᱟ ᱠᱚ᱾ ᱟᱢ ᱛᱮᱜᱮ ᱨᱟᱭᱵᱟᱨᱚᱜᱼᱟ, ᱚᱱᱟ ᱤᱭᱟᱹ ᱛᱮᱜᱮ, ᱵᱟᱰᱟᱭᱟᱢ ᱥᱮ? ᱛᱚ ᱯᱷᱟᱭᱱᱟᱞᱤ ᱧᱟᱢ ᱫᱚ ᱱᱟᱦᱟᱜ ᱧᱟᱢ ᱟᱠᱟᱫᱮᱭᱟᱞᱮ, ᱛᱚ ᱪᱚᱞᱚ ᱮᱠᱟᱛᱷᱟᱨᱮ ᱥᱮᱴᱮᱨ ᱞᱮᱜᱮ ᱵᱚᱱ ᱢᱟᱲᱟᱝ᱾ ᱦᱮᱸ ᱢᱟᱢᱟ᱾ ᱥᱮᱴᱮᱨ ᱮᱱᱟᱢ? ᱟᱫᱚ ᱵᱟᱭ ᱥᱟᱦᱟᱥᱮᱜᱼᱟ, ᱱᱚᱛᱮ ᱠᱷᱚᱱ ᱜᱮ ᱪᱮᱞᱮᱧᱡᱽ ᱠᱚᱣᱟᱭ᱾ ᱪᱟᱞᱟᱜ, ᱦᱟᱱᱛᱮ ᱠᱷᱚᱱ ᱫᱚ ᱵᱟᱭ ᱪᱟᱞᱟᱜ ᱠᱟᱱᱟ᱾ ᱵᱟᱲᱟᱭ ᱜᱮ ᱱᱚᱛᱮ ᱨᱮ ᱤᱧᱟᱹᱜ ᱮᱞᱟᱠᱟ ᱢᱮᱱᱟᱜᱼᱟ᱾ ᱚᱸᱰᱮ ᱪᱮᱫ ᱪᱚᱸᱫᱟᱭᱮᱫ ᱠᱟᱱ ᱧᱮᱞ ᱟᱹᱜᱩᱭ ᱢᱮ ᱫᱩ᱾ ᱫᱩ, ᱪᱟᱞᱟᱜ ᱢᱮ, ᱧᱮᱞ ᱟᱹᱜᱩᱭ ᱢᱮ᱾ ᱫᱩ᱾ ᱤᱧ ᱞᱟᱹᱭ ᱠᱮᱫ ᱥᱮ ᱩᱱᱤ ᱵᱟᱰᱟᱭ ᱜᱮᱭᱟ ᱚᱠᱟᱨᱮ ᱯᱮᱲᱟ ᱦᱩᱭᱩᱜᱼᱟ, ᱴᱷᱤᱠ ᱵᱟᱰᱟᱭ ᱜᱮᱭᱟ᱾ ᱴᱷᱤᱠ ᱵᱟᱰᱟᱭ ᱜᱮᱭᱟ᱾ ᱯᱚᱯᱤ ᱮᱢᱟ ᱠᱚ, ᱯᱚᱯᱤ, ᱯᱚᱯᱤ, ᱯᱚᱯᱤ ᱮᱢᱟ ᱠᱚ᱾ ᱟᱫᱚ ᱫᱟᱜ ᱵᱟᱝ ᱞᱤᱸᱡᱤᱱᱟ᱾ ᱪᱮᱫ ᱠᱚ ᱠᱟᱹᱢᱤᱭᱮᱫᱼᱟ ᱢᱟᱢᱟ? 20 ᱵᱚᱪᱷᱚᱨ ᱜᱟᱱ ᱦᱩᱭᱩᱜ ᱠᱟᱱᱟ ᱟᱵᱚ ᱥᱟᱱᱛᱟᱲ ᱦᱮᱡ ᱠᱟᱱᱟ, ᱧᱮᱞ ᱯᱮ, ᱚᱲᱟᱜ ᱠᱟᱹᱢᱤ᱾ ᱨᱩᱣᱟᱹᱲᱮᱫᱼᱟ ᱠᱚ, ᱦᱳᱭ᱾ 20 ᱵᱚᱪᱷᱚᱨ᱾ ᱡᱮᱴᱟ ᱠᱤ ᱫᱤᱠᱩ ᱚᱱᱟ ᱨᱮᱱᱟᱜ 20 ᱵᱚᱪᱷᱚᱨ ᱞᱟᱦᱟ ᱨᱮ᱾ ᱢᱟᱢᱟ, ᱤᱱᱟᱹ ᱜᱮ ᱠᱟᱹᱢᱤ ᱢᱮ᱾ ᱟᱭᱩ, ᱯᱩᱨᱟᱹ ᱚᱲᱟᱜ ᱠᱚ ᱯᱩᱪᱷᱮᱫ ᱛᱟᱠᱚᱣᱟ, ᱧᱮᱞ ᱢᱮ᱾ ᱦᱮᱸ, ᱦᱮᱸ, ᱦᱮᱸ᱾ ᱟᱪᱪᱷᱟ, ᱠᱟᱹᱢᱤ ᱢᱮ ᱫᱩ, ᱦᱟᱱᱛᱮ ᱨᱮ ᱠᱟᱹᱢᱤ ᱢᱮ᱾ ᱦᱮᱸ, ᱦᱮᱸ᱾ ᱦᱟᱹᱱᱤ᱾ ᱯᱷᱟᱭᱞᱟ ᱯᱷᱟᱭᱞᱤ ᱡᱟᱭᱜᱟ ᱫᱚᱨᱠᱟᱨ ᱛᱟᱭ᱾ ᱴᱷᱤᱠ ᱠᱷᱮᱞ ᱛᱟᱢᱟ᱾ ᱦᱟᱸᱰᱮ ᱡᱩᱫᱤ ᱫᱤᱫᱤ ᱛᱟᱠᱚ ᱪᱟᱞᱟᱣ ᱞᱮᱱᱟ, ᱧᱮᱞ ᱠᱮᱜᱼᱟ ᱥᱮ ᱪᱮᱠᱟ? ᱱᱚᱰᱮ ᱠᱣᱟᱴᱟᱨ ᱫᱚ ᱠᱟᱹᱴᱤᱡ ᱠᱚᱱᱡᱮᱥᱴᱮᱰᱚᱜ ᱠᱟᱱᱟ, ᱚᱱᱟ ᱠᱷᱟᱹᱛᱤᱨ ᱛᱮ᱾ ᱠᱣᱟᱴᱟᱨ ᱟᱞᱟᱝᱟᱜ ᱨᱩᱢ ᱨᱮ᱾ ᱦᱳᱭ᱾ ᱱᱚᱣᱟ ᱨᱩᱢ ᱵᱷᱤᱛᱤᱨ ᱨᱮᱜᱮ᱾ ᱦᱳᱭ᱾ ᱛᱤᱱᱟᱹᱜ ᱨᱩᱢ ᱵᱷᱤᱛᱤᱨ ᱨᱮ ᱛᱚ? ᱦᱳᱭ᱾ ᱱᱚᱣᱟ ᱨᱩᱢ ᱠᱷᱚᱱ ᱦᱟᱱᱟ ᱨᱩᱢ᱾ ᱦᱳᱭ᱾ ᱟᱨ ᱱᱚᱰᱮ ᱫᱚ ᱚᱠᱟᱨᱮ ᱵᱚᱞᱚᱱᱟᱭ ᱩᱱᱤ ᱵᱟᱭ ᱴᱷᱤᱠ ᱫᱟᱲᱮᱭᱟᱜ ᱠᱟᱱᱟ᱾ ᱦᱳᱭ᱾ ᱞᱟᱦᱟ ᱨᱮᱜᱮ ᱫᱩᱲᱩᱵ ᱦᱩᱭ ᱠᱟᱱᱟ ᱱᱩᱭ ᱫᱚ ᱡᱚᱢ ᱞᱟᱹᱜᱤᱫ᱾ ᱢᱟ᱾ ᱧᱮᱞᱮᱫ ᱟᱢ ᱥᱮ? ᱮᱠᱞᱟ ᱜᱮ ᱡᱚᱢᱟᱭ᱾ ᱡᱚᱢ ᱢᱮ, ᱡᱚᱢ ᱢᱮ, ᱡᱚᱢ ᱢᱮ᱾ ᱟᱹᱰᱤ ᱜᱟᱱ ᱠᱟᱹᱢᱤ ᱠᱮᱜᱼᱟᱭ ᱥᱮ᱾ ᱡᱚᱢ ᱫᱚ ᱡᱚᱢᱮᱜᱼᱟᱭ᱾ ᱢᱟᱢᱟ, ᱚᱱᱠᱟ ᱫᱚ ᱵᱟᱠᱚ ᱠᱚᱲᱟᱭᱟ ᱠᱚ, ᱡᱚᱢ ᱢᱮ᱾ Good girl. ᱵᱩᱞᱩ ᱪᱮᱫ ᱛᱮᱢ ᱫᱟᱠᱟ ᱠᱟᱭᱟ, ᱚᱱᱟ ᱜᱮ ᱠᱩᱞᱤ᱾ ᱦᱮᱸ᱾ ᱤᱧ ᱫᱚ ᱵᱩᱰᱷᱤ ᱠᱩᱞᱤᱭᱟᱢ ᱥᱮ ᱪᱮᱫ ᱛᱮ ᱫᱟᱹᱞᱮ ᱵᱮᱱᱟᱣ ᱠᱟᱜᱼᱟ? ᱟᱞᱮ ᱫᱚ ᱵᱟᱯᱞᱟ ᱚᱲᱟᱜ ᱨᱮ ᱡᱮ ᱫᱟᱹᱞ ᱩᱛᱩ ᱞᱮᱠᱟ ᱵᱩᱡᱷᱟᱹᱜ ᱠᱟᱱᱟ᱾ ᱟᱡ ᱜᱮ ᱪᱚᱸᱫᱟᱭ ᱛᱟᱞᱮ ᱫᱟᱹᱞ ᱫᱚ᱾ ᱳ, ᱫᱟᱹᱞ ᱫᱚ ᱵᱩᱞᱤ ᱜᱮ ᱪᱚᱸᱫᱟ ᱟᱠᱟᱫ᱾ ᱯᱨᱚᱛᱷᱚᱢ ᱫᱚ ᱚᱱᱟ ᱜᱮ ᱠᱩᱥᱤᱭᱮᱱᱟ ᱯᱮ ᱵᱟᱝ? ᱟᱨ ᱥᱳᱱᱟᱞᱤ ᱫᱤ ᱫᱚ ᱚᱠᱟ ᱪᱚᱸᱫᱟ ᱟᱠᱟᱫ? ᱩᱱᱤ ᱫᱚ ᱵᱟᱭ ᱪᱟᱞᱟᱜ ᱥᱩᱨᱩᱜᱼᱟ ᱪᱚᱸᱫᱟ᱾ ᱩᱱᱤ ᱫᱚ ᱪᱚᱸᱫᱟ ᱠᱚ ᱵᱟᱭ ᱥᱩᱨᱩᱜᱼᱟ᱾ ᱟᱨ ᱯᱤᱝᱠᱤ ᱫᱤ ᱫᱚ ᱡᱤᱞ᱾ ᱟᱨ ᱱᱚᱣᱟ ᱢᱟᱞᱟᱭᱠᱟᱨᱤ ᱫᱚ ᱚᱠᱚᱭ ᱪᱚᱸᱫᱟ ᱟᱠᱟᱫ? ᱟᱪᱪᱷᱟ, ᱱᱚᱣᱟ ᱫᱚ ᱤᱪᱟᱹᱜ ᱦᱟᱹᱠᱩ ᱨᱮᱱᱟᱜ ᱢᱟᱞᱟᱭᱠᱟᱨᱤ᱾ ᱵᱮᱥ ᱵᱩᱡᱷᱟᱹᱜ ᱠᱟᱱᱟ? ᱢᱟᱞᱟᱭᱠᱟᱨᱤ᱾ ᱟᱨ ᱵᱷᱤᱰᱤᱭᱳ ᱤᱭᱟᱹ ᱦᱤᱡᱩᱜ, ᱦᱤᱡᱩᱜ ᱢᱮ᱾ ᱟᱨᱮ ᱵᱟᱝ ᱪᱤᱠᱟᱹᱜᱼᱟ, ᱦᱤᱡᱩᱜ ᱢᱮ᱾ ᱮᱱᱟᱝ ᱢᱟ ᱡᱚᱢ ᱵᱟᱲᱟ ᱠᱟᱛᱮ ᱫᱚᱢᱮ ᱜᱚᱞᱯᱚ ᱠᱮᱜᱼᱟ ᱞᱮ, ᱟᱨ ᱱᱤᱛᱚᱜ ᱫᱚ ᱨᱩᱣᱟᱹᱲ ᱨᱮᱱᱟᱜ ᱚᱠᱛᱚ ᱟᱨᱠᱤ᱾ ᱟᱨ ᱡᱷᱚᱛᱚ ᱞᱟᱡᱟᱜ ᱠᱟᱱᱟ ᱠᱚ, ᱢᱮᱱᱛᱮ ᱠᱚ ᱦᱤᱡᱩᱜ ᱯᱮ᱾ ᱟᱨ ᱱᱤ ᱱᱚᱜᱼᱚᱭ ᱱᱚᱰᱮ ᱢᱤᱫᱴᱟᱝ ᱫᱟᱹᱭ ᱛᱤᱧ, ᱟᱨ ᱱᱚᱜᱼᱚᱭ ᱢᱤᱫᱴᱟᱝ ᱵᱳᱱ, ᱟᱨ ᱢᱤᱫᱴᱟᱝ ᱫᱟᱹᱭ᱾ ᱱᱤᱛᱚᱜ ᱫᱚ ᱨᱩᱣᱟᱹᱲ ᱠᱟᱱᱟᱞᱮ ᱱᱟᱦᱟᱜ, ᱟᱵᱟᱨ ᱦᱤᱡᱩᱜ ᱟᱞᱮ᱾ ᱛᱚ ᱟᱯᱮ ᱦᱚᱸ ᱪᱟᱞᱟᱜ ᱯᱮ ᱱᱟ ᱫᱟᱬᱟᱱ ᱢᱤᱫ ᱫᱤᱱ ᱩᱲᱤᱥᱥᱟ ᱨᱮ᱾ ᱠᱷᱤᱫᱤᱨᱯᱩᱨ ᱨᱮ ᱫᱚ ᱵᱟᱝᱟ, ᱩᱲᱤᱥᱥᱟ ᱨᱮ᱾ ᱠᱷᱤᱫᱤᱨᱯᱩᱨ ᱨᱮ ᱫᱚ ᱱᱩᱭ ᱢᱮᱛᱟ ᱯᱮᱭᱟᱭ ᱱᱟᱦᱟᱜ᱾ ᱤᱧ ᱫᱚ ᱩᱲᱤᱥᱥᱟ ᱨᱮ ᱪᱟᱞᱟᱜ ᱞᱟᱹᱜᱤᱫ ᱞᱟᱹᱭ ᱟᱯᱮ ᱠᱟᱹᱱᱟᱹᱧ, ᱴᱷᱤᱠ ᱜᱮᱭᱟ? ᱴᱷᱤᱠ ᱜᱮᱭᱟ᱾ ᱴᱟᱴᱟ᱾ ᱠᱷᱤᱫᱤᱨᱯᱩᱨ ᱫᱚ ᱡᱚᱸᱫᱽᱨᱟ ᱚᱲᱟᱜ, ᱡᱚᱸᱫᱽᱨᱟ ᱪᱟᱵᱟ ᱟᱠᱟᱱᱟ ᱱᱮᱛᱟᱨ ᱫᱚ᱾ ᱟᱪᱪᱷᱟ᱾ ᱢᱟᱨᱮᱱᱟᱜ ᱠᱚᱣᱟᱴᱟᱨ᱾ ᱦᱳᱭ, ᱦᱟᱸᱰᱮ ᱤᱭᱟᱹ ᱨᱮ, ᱱᱟᱣᱟ ᱚᱲᱟᱜ ᱨᱮ᱾ ᱯᱷᱳᱱ ᱟᱯᱮᱭᱟᱹᱧ ᱦᱟᱸᱜ, ᱦᱮᱸ? ᱛᱤᱥ ᱦᱩᱭᱩᱜ ᱠᱟᱱᱟ? ᱠᱟᱹᱠᱤ, ᱢᱤᱫ ᱫᱤᱱ ᱫᱟᱬᱟ ᱵᱟᱲᱟ ᱥᱮᱱᱚᱜ ᱯᱮ ᱱᱟᱦᱟᱜ᱾ ᱦᱚᱸ᱾ ᱩᱲᱤᱥᱥᱟ᱾ ᱴᱷᱤᱠ ᱜᱮᱭᱟ ᱛᱚᱵᱮ᱾ ᱦᱳᱭ᱾ ᱛᱟᱲᱟᱢ ᱠᱮᱜᱼᱟ ᱞᱮ ᱛᱚᱵᱮ᱾ ᱴᱟᱴᱟ, ᱮᱭ ᱢᱟᱢᱟ, ᱴᱟᱴᱟᱭ ᱢᱮ, ᱵᱩᱰᱷᱤ ᱴᱟᱴᱟᱭ ᱢᱮ᱾ ᱦᱮᱸ, ᱟᱢᱟᱜ ᱦᱚᱴᱟᱛ ᱜᱮᱢ ᱦᱮᱡ ᱮᱱᱟ, ᱪᱮᱫ ᱦᱚᱸ ᱵᱟᱹᱧ ᱠᱤᱨᱤᱧ ᱟᱫ ᱢᱮᱭᱟ᱾ ᱞᱟᱹᱰᱩ ᱠᱚ ᱠᱤᱨᱤᱧ ᱟᱫ ᱢᱮᱭᱟ᱾ ᱦᱟᱛᱟᱣ ᱢᱮ᱾ ᱦᱳᱭ, ᱦᱟᱛᱟᱣ ᱠᱮᱜᱼᱟ ᱥᱟᱹᱨᱤ ᱥᱟᱹᱨᱤ ᱜᱮ᱾ ᱥᱟᱹᱨᱤ ᱥᱟᱹᱨᱤ ᱜᱮ ᱦᱟᱛᱟᱣ ᱠᱮᱜᱼᱟᱢ? ᱚ, ᱛᱤᱱᱟᱹᱜ ᱨᱟᱹᱥᱠᱟᱹᱭᱮᱱᱟᱭ᱾ ᱛᱚ ᱴᱷᱤᱠ ᱜᱮᱭᱟ, ᱨᱩᱣᱟᱹᱲ ᱞᱮᱜᱮ ᱞᱮ᱾ ᱴᱟᱴᱟ᱾ ᱴᱟᱴᱟ᱾ ᱴᱷᱤᱠ ᱜᱮᱭᱟ, ᱴᱟᱴᱟ᱾ ᱟᱨ ᱦᱤᱡᱩᱜ ᱯᱮ᱾ ᱴᱟᱴᱟ᱾ ᱴᱟᱴᱟ᱾ ᱛᱚ ᱯᱷᱟᱭᱱᱟᱞᱤ ᱚᱲᱟᱜ ᱛᱮ ᱦᱮᱡ ᱥᱮᱴᱮᱨ ᱟᱠᱟᱱᱟᱞᱮ ᱡᱚᱛᱚ ᱦᱚᱲ ᱛᱮᱜᱮ᱾ ᱟᱨ ᱛᱟᱞᱟᱨᱮ ᱤᱧ ᱜᱮ ᱨᱚᱯᱚᱲ, ᱱᱩᱠᱩ ᱫᱚ ᱮᱠᱪᱩᱭᱮᱞᱤ ᱨᱚᱯᱚᱲ ᱨᱚᱯᱚᱲ ᱛᱮᱜᱮ, ᱜᱚᱞᱯᱚ ᱜᱚᱞᱯᱚ ᱛᱮᱜᱮ ᱦᱤᱡᱩᱜ ᱠᱟᱱ ᱛᱟᱦᱮᱱᱟᱠᱚ᱾ ᱩᱱᱠᱩ ᱫᱚ ᱦᱟᱹᱵᱤᱭᱮᱫᱼᱟ ᱠᱚ, ᱤᱧ ᱫᱚ ᱱᱟᱦᱟᱜ ᱟᱸᱡᱚᱢᱮᱫ ᱛᱟᱠᱚᱣᱟᱹᱧ᱾ ᱛᱟᱞᱟ ᱛᱟᱞᱟ ᱦᱚᱸ ᱦᱚᱸ ᱢᱟᱨᱟᱭᱮᱫ ᱛᱟᱦᱮᱱᱟᱹᱧ, ᱠᱤᱱᱛᱩ ᱤᱧ ᱫᱚ ᱡᱟᱹᱯᱤᱫ ᱞᱤᱧ᱾ ᱮᱠᱟᱛᱷᱚᱨᱮ ᱱᱚᱰᱮ ᱡᱮᱛᱮ ᱠᱷᱤᱫᱤᱨᱯᱩᱨ ᱨᱮ ᱥᱮᱴᱮᱨ ᱮᱱᱟᱞᱤᱧ, ᱢᱟᱱᱮ ᱠᱷᱤᱫᱤᱨᱯᱩᱨ ᱨᱮ ᱥᱮᱴᱮᱨᱮᱱᱟᱹᱧ, ᱛᱚᱵᱮ ᱡᱟᱭᱜᱮ ᱦᱚᱦᱚᱣᱟᱹᱧ ᱠᱟᱱᱟ ᱠᱚ, ᱩᱱᱠᱩ ᱦᱚᱸ ᱵᱩᱡᱷᱟᱹᱣ ᱧᱟᱢ ᱠᱮᱫᱟ ᱠᱚ ᱱᱩᱭ ᱫᱚ ᱡᱟᱹᱯᱤᱫ ᱟᱠᱟᱫᱟᱭ᱾ ᱛᱚ ᱚᱸᱰᱮ ᱡᱚᱢ ᱵᱟᱲᱟ ᱫᱚ ᱵᱟᱝᱟ, ᱚᱸᱰᱮ ᱵᱮᱥ ᱜᱮ ᱡᱚᱢ ᱵᱟᱲᱟ ᱞᱮᱜᱼᱟ ᱞᱮ, ᱟᱨ ᱨᱮᱸᱜᱮᱡ ᱦᱚᱸ ᱵᱟᱹᱪᱩᱜᱼᱟ᱾ ᱟᱨ ᱱᱩᱠᱩ ᱫᱚ ᱠᱟᱹᱴᱤᱡ ᱪᱩᱞᱩᱝ ᱜᱩᱯᱪᱩᱯ ᱠᱚ ᱟᱹᱜᱩ ᱠᱮᱜᱼᱟ ᱠᱚ, ᱚᱱᱟᱜᱮ ᱡᱚᱢ ᱵᱟᱲᱟ ᱠᱟᱛᱮ ᱟᱫᱚ ᱪᱮᱫ ᱦᱚᱸ ᱵᱟᱝᱟ, ᱩᱱᱠᱩ ᱦᱚᱸ ᱡᱟᱹᱥᱛᱤ ᱵᱟᱝ ᱨᱮᱸᱜᱮᱡᱮᱫ ᱠᱚᱣᱟ᱾ ᱛᱚ ᱦᱳᱭ, ᱱᱚᱝᱠᱟ ᱜᱮ ᱢᱤᱫᱴᱤᱡ ᱦᱩᱰᱤᱧ ᱥᱟ ᱵᱞᱚᱜ ᱛᱟᱦᱮᱸ ᱞᱮᱱᱟ, ᱦᱩᱰᱤᱧ ᱥᱟ ᱢᱤᱫᱴᱤᱡ ᱵᱷᱤᱰᱤᱭᱳ᱾ ᱟᱹᱰᱤ ᱫᱤᱱ ᱯᱚᱨᱮ ᱪᱟᱞᱟᱣ ᱞᱮᱱᱟᱞᱮ, ᱯᱨᱟᱭ ᱯᱟᱠᱷᱟᱯᱟᱠᱷᱤ 3-4 ᱥᱮᱨᱢᱟ ᱯᱚᱨᱮ᱾ ᱟᱨ ᱱᱩᱠᱩ ᱦᱚᱸ ᱵᱟᱠᱚ ᱪᱟᱞᱟᱣ ᱠᱟᱱᱟ ᱠᱚ, ᱤᱧ ᱦᱚᱸ ᱵᱟᱝ ᱪᱟᱞᱟᱣ ᱠᱟᱹᱱᱟᱹᱧ᱾ ᱛᱚ ᱡᱟᱦᱳ, ᱟᱹᱰᱤ ᱫᱤᱱ ᱯᱚᱨᱮ ᱪᱟᱞᱟᱣ ᱮᱱᱟᱞᱤᱧ, ᱛᱚ ᱵᱮᱥ ᱦᱚᱸ ᱵᱩᱡᱷᱟᱹᱣ ᱮᱱᱟ᱾ ᱟᱨ ᱟᱠᱚ ᱫᱤᱥᱚᱢ ᱦᱚᱸ, ᱢᱟᱱᱮ ᱟᱠᱚ ᱚᱲᱟᱜ ᱦᱚᱸ ᱧᱮᱞ ᱟᱹᱜᱩ ᱠᱮᱜᱼᱟ ᱞᱤᱧ᱾ ᱛᱚ ᱚᱱᱟ ᱦᱚᱸ ᱢᱤᱫᱴᱤᱡ ᱟᱹᱰᱤ ᱫᱤᱱ ᱠᱷᱚᱱ ᱛᱟᱦᱮᱸ ᱞᱮᱱᱟ ᱡᱮ ᱪᱟᱞᱟᱜ ᱟᱵᱚᱱ, ᱪᱟᱞᱟᱜ ᱟᱵᱚᱱ, ᱵᱟᱞᱮ ᱪᱟᱞᱟᱣ ᱫᱟᱲᱮᱭᱟᱜ ᱠᱟᱱ ᱛᱟᱦᱮᱱᱟᱞᱮ᱾ ᱛᱚ ᱥᱮᱱ ᱦᱮᱡ ᱮᱱᱟᱞᱮ, ᱨᱟᱹᱥᱠᱟᱹ ᱦᱚᱸ ᱵᱩᱡᱷᱟᱹᱣ ᱠᱮᱜᱼᱟ ᱞᱮ᱾ ᱛᱚ ᱢᱤᱫᱴᱤᱡ ᱦᱩᱰᱤᱧ ᱥᱟ ᱵᱷᱤᱰᱤᱭᱳ᱾ ᱟᱨ ᱵᱤᱴᱤᱭᱟᱜ ᱢᱟ ᱵᱟᱵᱟᱨᱮ, ᱚᱸᱰᱮ ᱢᱤᱫᱴᱤᱡ ᱟᱞᱜᱟ ᱜᱮ ᱯᱟᱣᱟᱨ ᱛᱟᱦᱮᱸ ᱞᱮᱱᱟ᱾ ᱵᱟᱠᱚ ᱞᱟᱹᱭ ᱜᱮᱭᱟ ᱠᱚ, "ᱟᱯᱱᱮ ᱤᱞᱟᱠᱟ ᱢᱮ ᱠᱩᱛᱛᱟ ᱵᱷᱤ ᱥᱮᱨ ᱦᱳᱛᱟ ᱦᱟᱭ", ᱯᱩᱨᱟᱹ ᱚᱱᱠᱟ ᱜᱮ, ᱵᱟᱭ ᱵᱚᱛᱚᱨᱚᱜ ᱠᱟᱱ ᱛᱟᱦᱮᱱᱮ, ᱟᱹᱞᱤᱧ ᱪᱮᱫ ᱦᱚᱸ ᱵᱟᱭ ᱢᱟᱱᱟᱜ ᱞᱮᱱ ᱛᱟᱦᱮᱸᱫ, ᱯᱩᱨᱟᱹ ᱚᱱᱠᱟ ᱯᱟᱣᱟᱨ ᱵᱟᱲᱦᱟᱣ ᱟᱠᱟᱱᱟ᱾ ᱛᱚ ᱦᱳᱭ, ᱩᱱᱠᱩ ᱫᱚ ᱚᱱᱛᱮ ᱨᱮ ᱢᱟ ᱛᱟᱠᱚ ᱫᱚ ᱦᱟᱱᱛᱮ ᱨᱮᱜᱮ ᱱᱟᱦᱟᱜ ᱨᱚᱯᱚᱲ ᱠᱟᱱᱟ ᱠᱚ, ᱜᱚᱯᱚᱞ ᱛᱟᱠᱚ, ᱥᱚᱦᱟᱜᱤ ᱛᱟᱠᱚ᱾ ᱟᱨ ᱤᱧ ᱫᱚ ᱠᱟᱹᱴᱤᱡ ᱪᱩᱞᱩᱝ ᱱᱚᱛᱮ ᱨᱮ ᱵᱤᱡᱤ ᱢᱮᱱᱟᱧᱟ, ᱟᱫᱚ ᱵᱟᱝ ᱵᱤᱞᱚᱢᱤᱧ, ᱤᱧ ᱞᱟᱸᱜᱟ ᱪᱟᱵᱟ ᱟᱠᱟᱱᱟᱹᱧ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ᱾ ᱟᱨ ᱢᱤᱫ ᱡᱮᱠᱷᱟ ᱠᱚᱨᱟᱣ ᱠᱟᱜ ᱯᱮ, ᱵᱮᱞ ᱟᱭᱠᱚᱱ ᱱᱳᱴᱤᱯᱷᱤᱠᱮᱥᱚᱱ ᱵᱮᱥ ᱞᱮᱠᱟ ᱫᱟᱵᱟ ᱠᱟᱜ ᱯᱮ, ᱚᱱᱟ ᱠᱟᱹᱴᱤᱡ ᱪᱩᱞᱩᱝ ᱧᱮᱞ ᱠᱮᱜ ᱟᱹᱧ, ᱚᱴᱳᱢᱮᱴᱤᱠᱞᱤ ᱰᱤᱡᱮᱵᱚᱞ ᱟᱠᱟᱱᱟ᱾ ᱛᱚ ᱟᱨ ᱢᱤᱫ ᱡᱮᱠᱷᱟ ᱮᱱᱮᱵᱚᱞ ᱦᱚᱪᱚ ᱛᱟᱵᱚᱱ ᱯᱮ, ᱛᱟᱠᱤ ᱱᱟᱣᱟ ᱱᱟᱣᱟ ᱱᱳᱴᱤᱯᱷᱤᱠᱮᱥᱚᱱ ᱵᱷᱤᱰᱤᱭᱳ ᱦᱮᱡ ᱞᱮᱠᱷᱟᱱ ᱱᱳᱴᱤᱯᱷᱤᱠᱮᱥᱚᱱ ᱦᱮᱡ ᱫᱟᱲᱮᱭᱟᱜᱼᱟ᱾ ᱵᱮᱥ ᱞᱮᱠᱟ ᱟᱨ ᱢᱤᱫ ᱡᱮᱠᱷᱟ ᱮᱱᱮᱵᱚᱞ ᱠᱟᱜ ᱯᱮ, ᱛᱟᱠᱤ ᱱᱟᱣᱟ ᱱᱟᱣᱟ ᱵᱷᱤᱰᱤᱭᱳ ᱱᱳᱴᱤᱯᱷᱤᱠᱮᱥᱚᱱ ᱛᱮ ᱦᱤᱡᱩᱜ ᱛᱟᱯᱮᱭᱟ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾